ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱥᱟᱱᱟᱢ ᱠᱚᱜᱮ ᱯᱮ ᱱᱟᱯᱟᱭ ᱜᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱫᱚ ᱡᱩᱫᱟᱹ ᱡᱩᱫᱟᱹ ᱞᱮᱠᱟᱱᱟᱜ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱠᱷᱚᱵᱚᱨ ᱨᱮᱱᱟᱜ ᱦᱮᱰᱞᱟᱭᱤᱱᱥ ᱠᱚᱫᱚ ᱠᱟᱱᱟ᱾ ᱯᱚᱪᱷᱤᱢ ᱵᱟᱝᱞᱟ ᱯᱚᱱᱚᱛ ᱨᱮᱭᱟᱜ ᱢᱟᱞᱫᱟ ᱡᱮᱞᱟ ᱦᱚᱵᱤᱵᱽᱯᱩᱨ ᱛᱷᱟᱱᱟ ᱨᱮ ᱢᱮᱱᱟᱜ ᱢᱟᱞᱫᱟᱯᱟᱲᱟ ᱡᱟᱦᱮᱨ ᱜᱟᱲ ᱨᱮ ᱨᱟᱥᱴᱨᱤᱭᱚ ᱢᱩᱞ ᱱᱤᱵᱟᱥᱤ ᱟᱹᱫᱤᱵᱟᱹᱥᱤ ᱢᱟᱹᱡᱷᱤ ᱞᱚ ᱢᱚᱦᱚᱞᱟᱜ ᱠᱩᱨᱩᱢᱩᱴᱩ ᱛᱮ ᱯᱟᱨᱚᱢᱮᱱ 20 ᱱᱚᱵᱷᱮᱢᱵᱚᱨ ᱥᱩᱠᱩᱞᱵᱟᱨ ᱦᱤᱞᱳᱜ ᱚᱱᱟ ᱮᱞᱟᱠᱟ ᱨᱮᱱ ᱢᱟᱹᱡᱷᱤ ᱵᱟᱵᱟ ᱠᱚ ᱟᱛᱮ ᱡᱩᱫᱟᱹ ᱡᱩᱫᱟᱹ ᱵᱤᱥᱚᱭ ᱟᱛᱮ ᱢᱤᱫ ᱜᱟᱞᱢᱟᱨᱟᱣ ᱟᱠᱷᱲᱟ ᱥᱟᱯᱲᱟᱣ ᱞᱮᱱᱟ᱾ ᱥᱟᱛᱟᱢ ᱠᱚ ᱢᱩᱫᱽᱨᱮ ᱥᱚᱨᱦᱟᱭ ᱵᱚᱸᱜᱟ ᱢᱟᱱᱟᱣ, ᱦᱚᱠ ᱦᱤᱛ ᱨᱮᱭᱟᱜ ᱢᱚᱬᱮ ᱟᱨ ᱛᱩᱨᱩᱭ ᱛᱚᱯᱚᱥᱤᱞ ᱨᱮᱭᱟᱜ ᱞᱟᱹᱭ ᱟᱠᱟᱱ ᱡᱚᱞ ᱡᱚᱢᱤᱱ ᱡᱚᱝᱜᱚᱞ ᱨᱮᱱᱟᱜ ᱟᱹᱭᱫᱟᱹᱨ, ᱥᱟᱶᱛᱮ ᱟᱯᱱᱟᱨᱟᱜ ᱥᱟᱥᱚᱱ ᱵᱮᱵᱚᱥᱛᱷᱟ, ᱯᱩᱨᱳᱦᱤᱛ ᱵᱷᱟᱛᱟ ᱧᱩᱢ ᱠᱟᱛᱮ ᱟᱹᱫᱤᱵᱟᱹᱥᱤ ᱱᱟᱭᱠᱮ ᱟᱨ ᱢᱟᱹᱡᱷᱤ ᱵᱟᱵᱟ ᱠᱚ ᱵᱟᱢᱲᱮᱠᱚᱨᱚᱱ ᱨᱮᱱᱟᱜ ᱥᱚᱲᱚᱡᱚᱱᱛᱨᱚ, 2021 ᱥᱟᱞᱮ ᱨᱮᱭᱟᱜ ᱫᱤᱥᱩᱣᱟᱹ ᱞᱮᱠᱷᱟ ᱨᱮ ᱵᱷᱟᱨᱚᱛ ᱨᱮᱱ ᱟᱹᱫᱤᱵᱟᱹᱥᱤ ᱠᱚ ᱦᱤᱱᱫᱩ ᱫᱷᱚᱨᱚᱢ ᱨᱮ ᱜᱚᱭᱚᱱ ᱨᱮᱱᱟᱜ ᱠᱩᱨᱩᱢᱩᱴᱩ, ᱥᱟᱶᱛᱮ ᱥᱟᱱᱛᱟᱲᱤ ᱯᱟᱹᱨᱥᱤ ᱞᱟᱹᱜᱤᱫ ᱥᱚᱨᱠᱟᱨᱤ ᱵᱟᱡᱮᱴ ᱵᱟᱝ ᱦᱩᱸᱰᱟᱹ ᱠᱟᱛᱮ 17 ᱵᱚᱪᱷᱚᱨ ᱫᱷᱳᱠᱟᱵᱟᱡᱤ ᱮᱢᱟᱱ ᱵᱤᱥᱚᱭ ᱟᱛᱮ ᱚᱲᱮ ᱚᱲᱯᱟᱛ ᱠᱚ ᱜᱟᱞᱢᱟᱨᱟᱣ ᱠᱮᱫᱟ᱾ ᱦᱟᱸᱥᱫᱟ᱾ ᱟᱪᱪᱷᱟ᱾ ᱨᱟᱥᱴᱨᱤᱭᱚ ᱢᱩᱞ ᱱᱤᱵᱟᱥᱤ ᱟᱹᱫᱤᱵᱟᱹᱥᱤ ᱢᱟᱹᱡᱷᱤ ᱞᱚ ᱢᱚᱦᱚᱞ ᱯᱟᱦᱴᱟ ᱠᱷᱚᱱ᱾ ᱟᱪᱪᱷᱟ, ᱟᱫᱚᱧ ᱢᱮᱱᱮᱫ ᱠᱟᱱ ᱛᱟᱦᱮᱱᱟ, ᱱᱚᱰᱮ ᱛᱮᱦᱮᱧ ᱫᱚ ᱪᱮᱫ ᱵᱤᱥᱚᱭ ᱛᱮᱯᱮ ᱜᱟᱞᱢᱟᱨᱟᱣ ᱮᱫᱟ? ᱛᱮᱦᱮᱧ ᱱᱚᱰᱮ ᱢᱮᱱᱟᱜᱼᱟ ᱢᱟᱹᱡᱷᱤ ᱠᱚ ᱵᱤᱥᱚᱭ ᱤᱫᱤ ᱠᱟᱛᱮᱫ, ᱢᱟᱹᱡᱷᱤ ᱠᱚ ᱦᱚᱦᱚ ᱠᱟᱛᱮᱫ ᱜᱟᱞᱢᱟᱨᱟᱣ ᱵᱤᱥᱚᱭ ᱫᱚ ᱢᱚᱬᱮ ᱜᱚᱴᱮᱡ ᱢᱮᱱᱟᱜᱼᱟ᱾ ᱦᱮᱸ, ᱦᱮᱸ᱾ ᱡᱟᱦᱟᱸ ᱵᱤᱥᱚᱭ ᱦᱩᱭᱩᱜ ᱠᱟᱱᱟ, ᱯᱨᱚᱛᱷᱚᱢ ᱥᱚᱦᱨᱟᱭ ᱵᱚᱸᱜᱟ ᱤᱫᱤ ᱠᱟᱛᱮᱫ᱾ ᱤᱱᱟᱹ ᱯᱚᱨ ᱢᱮᱱᱟᱜᱼᱟ ᱥᱚᱝᱵᱤᱫᱷᱟᱱ ᱨᱮᱱᱟᱜ ᱯᱚᱧᱪᱚᱢ ᱟᱨ ᱥᱚᱥᱴᱚᱢ ᱛᱚᱯᱥᱤᱞᱤ, ᱡᱚᱞ ᱡᱩᱢᱤ ᱡᱚᱝᱜᱚᱞ ᱚᱫᱷᱤᱠᱟᱨ, ᱥᱟᱭᱚᱛᱛᱚ ᱥᱟᱥᱚᱱ ᱥᱚᱝᱠᱨᱟᱱᱛᱚ᱾ ᱤᱱᱟᱹ ᱛᱟᱭᱚᱢ ᱢᱮᱱᱟᱜᱼᱟ ᱡᱟᱦᱟᱸ ᱵᱚᱨᱛᱚᱢᱟᱱ ᱯᱚᱥᱪᱤᱢ ᱵᱟᱝᱞᱟ ᱥᱚᱨᱠᱟᱨ ᱯᱩᱨᱳᱦᱤᱛ ᱵᱷᱟᱛᱟ ᱧᱩᱛᱩᱢ ᱠᱟᱛᱮᱫ ᱟᱹᱫᱤᱵᱟᱹᱥᱤ ᱠᱚ ᱵᱨᱟᱦᱢᱚᱱᱱᱚᱠᱚᱨᱚᱱ ᱨᱮᱭᱟᱜ ᱢᱤᱫᱴᱮᱱ ᱥᱚᱲᱚᱡᱚᱱᱛᱨᱚ, ᱱᱚᱣᱟ ᱢᱤᱫᱴᱮᱱ ᱯᱚᱨᱫᱟᱯᱷᱟᱥ᱾ ᱟᱨ 4 ᱱᱚᱢᱵᱚᱨ ᱫᱚ ᱢᱮᱱᱟᱜᱼᱟ 2021 ᱥᱟᱞ ᱨᱮᱭᱟᱜ ᱡᱟᱦᱟᱸ ᱡᱚᱱᱚᱜᱚᱱᱚᱱᱟ, ᱵᱷᱟᱨᱚᱛ ᱨᱮᱱ ᱟᱹᱫᱤᱵᱟᱹᱥᱤ ᱠᱚ ᱦᱤᱱᱫᱩ ᱵᱮᱱᱟᱣ ᱠᱚ ᱨᱮᱭᱟᱜ ᱚᱠᱟ ᱯᱨᱚᱪᱮᱥᱴᱟ RSS ᱮ ᱪᱟᱞᱟᱣ ᱟᱠᱟᱫ, ᱱᱚᱣᱟ ᱠᱚ ᱤᱫᱤ ᱠᱟᱛᱮ ᱯᱚᱨᱫᱟᱯᱷᱟᱥ᱾ ᱢᱚᱬᱮᱭᱟᱜ ᱫᱚ ᱦᱩᱭᱩᱜ ᱠᱟᱱᱟ ᱥᱟᱶᱛᱟᱞᱤ ᱵᱷᱟᱥᱟ ᱥᱚᱨᱠᱟᱨᱤ ᱵᱟᱡᱮᱴ ᱵᱟᱝ ᱠᱟᱛᱮ 17 ᱵᱚᱪᱷᱚᱨ ᱫᱷᱚᱨᱮ ᱥᱟᱶᱛᱟᱞᱤ ᱥᱚᱸᱜᱮ ᱫᱷᱳᱠᱟᱵᱟᱡᱤ, ᱱᱚᱣᱟ ᱢᱤᱫᱴᱮᱡ ᱪᱚᱨᱪᱟ ᱫᱚᱦᱚ ᱦᱩᱭ ᱠᱟᱱᱟ᱾ ᱟᱪᱪᱷᱟ, ᱱᱚᱰᱮ ᱡᱟᱦᱟᱸ ᱢᱤᱫᱴᱮᱱ ᱠᱩᱠᱞᱤ ᱫᱚ ᱱᱤᱭᱟᱹᱜᱤᱧ ᱫᱚᱦᱚᱭᱮᱫᱟ ᱡᱮ ᱱᱚᱜᱼᱚᱭ ᱡᱮᱴᱟ ᱥᱚᱨᱠᱟᱨᱤ ᱯᱟᱦᱴᱟ ᱠᱷᱚᱱ ᱢᱮᱱᱚᱜᱚᱜ ᱠᱟᱱᱟ ᱡᱮ ᱱᱚᱜᱼᱚᱭ ᱵᱷᱟᱛᱟ ᱮᱢᱚᱜ ᱱᱤᱭᱮᱛᱮ ᱵᱷᱟᱹᱞᱟᱹᱭ ᱦᱩᱭᱩᱜᱼᱟ, ᱟᱹᱫᱤᱵᱟᱹᱥᱤ ᱠᱚᱣᱟᱜ, ᱱᱤᱭᱟᱹ ᱛᱮᱫᱚ ᱟᱯᱮᱭᱟᱜ ᱫᱚ ᱪᱮᱫ ᱪᱤᱱᱛᱟᱹ ᱫᱚ? ᱠᱟᱨᱚᱱ ᱛᱤᱦᱤᱧ ᱥᱟᱱᱛᱟᱲ ᱥᱳᱥᱟᱭᱴᱤ ᱨᱮ ᱥᱮ ᱥᱟᱱᱛᱟᱲ ᱥᱚᱢᱟᱡᱽ ᱨᱮ ᱧᱮᱞ ᱞᱮᱠᱷᱟᱡ ᱡᱮ ᱱᱚᱣᱟ ᱵᱷᱟᱛᱟ ᱟᱞᱮ ᱫᱚ ᱱᱤᱭᱟᱹ ᱠᱷᱟᱱ ᱛᱮᱜᱮ ᱞᱮ ᱵᱤᱨᱳᱫᱷ ᱫᱟ ᱡᱮ ᱟᱞᱮ ᱱᱚᱣᱟ ᱥᱟᱱᱛᱟᱲ ᱥᱚᱢᱟᱡᱽ ᱨᱮ ᱠᱷᱟᱹᱞᱤ ᱱᱟᱭᱠᱮ ᱢᱚᱛᱚ ᱫᱚ ᱵᱟᱝ, ᱱᱟᱭᱠᱮ ᱥᱚᱸᱜᱮ ᱛᱮ ᱡᱟᱦᱟᱸ ᱢᱚᱬᱮ ᱠᱚ ᱞᱮᱠᱷᱟ ᱠᱚ ᱢᱮᱱᱟᱜ ᱠᱚᱣᱟ, ᱩᱱᱠᱩ ᱥᱟᱱᱟᱢ ᱠᱚᱜᱮ ᱥᱚᱢᱟᱱ ᱠᱟᱹᱢᱤ ᱨᱮᱱᱟᱜ ᱫᱟᱭᱤᱛᱛᱚ ᱢᱮᱱᱟᱜ ᱛᱟᱠᱚᱣᱟ ᱥᱚᱢᱟᱡᱽ ᱤᱫᱤ ᱠᱟᱛᱮ᱾ ᱟᱪᱪᱷᱟ᱾ ᱡᱟᱨ ᱡᱚᱱᱱᱚ ᱛᱤᱦᱤᱧ ᱱᱚᱰᱮ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱱᱟᱭᱠᱮ, ᱜᱚᱰᱮᱛ, ᱱᱩᱠᱩ ᱢᱚᱬᱮ ᱜᱚᱴᱮᱡ ᱦᱚᱲ ᱥᱚᱢᱟᱱ ᱫᱟᱭᱤᱛᱛᱚ ᱢᱮᱱᱟᱜ ᱠᱚᱣᱟ᱾ ᱢᱮᱱᱠᱷᱟᱱ ᱛᱤᱦᱤᱧ ᱚᱠᱟ ᱥᱚᱨᱠᱟᱨ ᱚᱠᱟᱭ ᱵᱤᱜᱽᱜᱚᱯᱛᱤ ᱡᱟᱹᱨᱤᱭᱮᱫᱟ ᱥᱮ ᱯᱷᱚᱨᱚᱢ ᱠᱟᱨᱰ ᱮ ᱩᱫᱩᱜ ᱮᱫᱟ, ᱚᱱᱟ ᱨᱮᱫᱚ ᱧᱮᱞᱚᱜ ᱠᱟᱱᱟ ᱠᱷᱟᱹᱞᱤ ᱱᱟᱭᱠᱮ ᱢᱚᱛᱚ ᱵᱷᱟᱛᱟ ᱥᱮ ᱯᱩᱨᱳᱦᱤᱛ ᱵᱷᱟᱛᱟ᱾ ᱢᱟᱱᱮ ᱯᱩᱨᱳᱦᱤᱛ ᱥᱚᱵᱫᱚ ᱢᱟ ᱟᱵᱚ ᱥᱚᱢᱟᱡᱽ ᱨᱮ ᱯᱩᱨᱟᱹᱯᱩᱨᱤ ᱵᱷᱩᱞ ᱜᱮᱭᱟ᱾ ᱯᱩᱨᱳᱦᱤᱛ ᱫᱚ ᱵᱟᱹᱱᱩᱜ ᱠᱚᱣᱟ ᱟᱵᱚ ᱥᱚᱢᱟᱡᱽ ᱨᱮᱫᱚ, ᱱᱟᱭᱠᱮ ᱢᱮᱱᱟᱜ ᱠᱚᱣᱟ᱾ ᱢᱮᱱᱠᱷᱟᱱ ᱟᱵᱚ ᱥᱚᱢᱟᱡᱽ ᱨᱮ ᱱᱚᱣᱟ ᱥᱤᱥᱴᱮᱢ ᱢᱮᱱᱟᱜᱼᱟ ᱡᱮ ᱢᱤᱫ ᱦᱚᱲ ᱜᱮ᱾ ᱡᱷᱟᱲᱠᱷᱚᱸᱰ ᱯᱚᱱᱚᱛ ᱯᱩᱨᱩᱵ ᱥᱤᱝᱵᱷᱩᱢ ᱨᱮᱭᱟᱜ ᱜᱩᱲᱟᱵᱟᱱᱫᱷᱟ ᱵᱞᱚᱠ ᱚᱯᱷᱤᱥ ᱵᱤᱰᱤᱳ ᱴᱷᱮᱱ ᱯᱟᱨᱚᱢᱮᱱ 19 ᱱᱚᱵᱷᱮᱢᱵᱚᱨ ᱦᱤᱞᱳᱜ ᱥᱟᱨᱱᱟ ᱫᱷᱚᱨᱚᱢ ᱠᱳᱰ ᱞᱟᱹᱭᱛᱮ ᱨᱟᱥᱴᱨᱚᱯᱚᱛᱤ ᱴᱷᱮᱱ ᱟᱨᱫᱟᱥ ᱥᱟᱠᱟᱢ ᱠᱚ ᱪᱟᱞ ᱠᱮᱫᱟ ᱵᱷᱟᱨᱚᱛ ᱡᱟᱠᱟᱛ ᱥᱟᱨᱱᱟ ᱫᱷᱚᱨᱚᱢ ᱢᱟᱹᱡᱷᱤ ᱵᱟᱵᱟ ᱢᱟᱱᱠᱤ ᱢᱩᱱᱰᱟ ᱡᱩᱢᱤᱫ ᱜᱟᱶᱛᱟ᱾ ᱱᱚᱣᱟ ᱠᱟᱹᱢᱤᱦᱚᱨᱟ ᱨᱮ ᱟᱹᱭᱩᱨᱤᱭᱟᱹ ᱞᱮᱠᱟᱛᱮ ᱠᱚ ᱛᱟᱦᱮᱸ ᱠᱟᱱᱟ ᱢᱟᱱᱚᱛᱟᱱ ᱥᱩᱱᱟᱹᱨᱟᱢ ᱦᱮᱢᱵᱨᱚᱢ, ᱢᱟᱱᱚᱛᱟᱱ ᱨᱟᱢᱮᱥᱣᱚᱨ ᱦᱮᱢᱵᱨᱚᱢ, ᱢᱟᱱᱚᱛᱟᱱ ᱢᱨᱤᱛᱩᱧᱡᱚᱭ ᱢᱩᱨᱢᱩ, ᱢᱟᱱᱚᱛᱟᱱ ᱵᱩᱫᱽᱫᱷᱮᱥᱣᱚᱨ ᱵᱟᱥᱠᱮ ᱮᱢᱟᱱ ᱜᱚᱢᱠᱮ ᱠᱚ᱾ ᱠᱩᱲᱤ ᱦᱚᱯᱚᱱ ᱠᱚᱣᱟᱜ ᱯᱳᱭᱞᱳ ᱤ-ᱯᱟᱛᱷᱟᱢ ᱟᱭᱳ ᱟᱲᱟᱝ ᱩᱰᱷᱟᱹᱣ ᱥᱟᱹᱜᱩᱱ ᱮᱱᱟ᱾ ᱵᱷᱟᱨᱚᱛ ᱡᱟᱠᱟᱛ ᱨᱮᱱ ᱥᱟᱱᱛᱟᱲ ᱠᱩᱲᱤ ᱚᱱᱚᱞᱤᱭᱟᱹ ᱠᱚ ᱦᱚᱛᱮᱛᱮ ᱢᱤᱫ ᱯᱮ ᱪᱟᱸᱫᱚᱠᱤᱭᱟᱹ ᱥᱟᱶᱦᱮᱫ ᱤ-ᱯᱟᱛᱷᱟᱢ ᱚᱱᱞᱟᱭᱤᱱ ᱛᱟᱞᱟᱛᱮ ᱥᱟᱯᱲᱟᱣ ᱮᱛᱚᱦᱚᱵ ᱟᱠᱟᱱᱟ᱾ ᱱᱚᱣᱟ ᱥᱟᱶᱦᱮᱫ ᱤ-ᱯᱟᱛᱷᱟᱢ ᱚᱱᱞᱟᱭᱤᱱ ᱨᱮ ᱪᱟᱹᱞᱩ ᱫᱚᱦᱚᱭ ᱞᱟᱹᱜᱤᱫ ᱛᱮ ᱵᱷᱟᱨᱚᱛ ᱨᱮᱱᱟᱜ ᱟᱭᱢᱟ ᱯᱚᱱᱚᱛ ᱠᱷᱚᱱ 12 ᱡᱚᱱᱟ ᱵᱩᱱᱤᱭᱟᱹᱫᱤ ᱥᱚᱦᱮᱫ ᱢᱮᱱᱟᱜ ᱠᱚᱣᱟ᱾ ᱩᱲᱤᱥᱥᱟ ᱯᱚᱱᱚᱛ ᱠᱷᱚᱱ ᱯᱩᱱ ᱡᱚᱱᱟ ᱠᱩᱲᱤ ᱦᱚᱯᱚᱱ, ᱢᱟᱹᱱᱤᱡ ᱥᱟᱞᱦᱚ ᱥᱚᱨᱮᱱ, ᱢᱟᱭᱱᱚ ᱴᱩᱰᱩ, ᱥᱚᱨᱳᱡᱤᱱᱤ ᱵᱮᱥᱨᱟ ᱟᱨ ᱥᱚᱠᱩᱱᱛᱚᱞᱟ ᱢᱟᱨᱟᱱᱰᱤ᱾ ᱡᱷᱟᱲᱠᱷᱚᱸᱰ ᱯᱚᱱᱚᱛ ᱠᱷᱚᱱ ᱥᱟᱨᱚ ᱦᱟᱸᱥᱫᱟ, ᱨᱟᱱᱤ ᱢᱩᱨᱢᱩ, ᱛᱟᱞᱟ ᱴᱩᱰᱩ, ᱥᱟᱨᱱᱟ ᱦᱮᱢᱵᱨᱚᱢ, ᱦᱟᱞᱤᱠᱟ ᱢᱟᱨᱟᱱᱰᱤ᱾ ᱯᱚᱪᱷᱤᱢ ᱵᱟᱝᱞᱟ ᱯᱚᱱᱚᱛ ᱠᱷᱚᱱ ᱪᱤᱱᱢᱚᱭᱤ ᱦᱟᱸᱥᱫᱟ, ᱥᱩᱪᱤᱛᱨᱟ ᱦᱟᱸᱥᱫᱟ, ᱪᱷᱟᱭᱟ ᱢᱟᱱᱰᱤ ᱮᱢᱟᱱ ᱠᱚ ᱢᱮᱱᱟᱜ ᱠᱚᱣᱟ᱾ ᱱᱚᱣᱟ ᱤ-ᱯᱟᱛᱷᱟᱢ ᱨᱮᱭᱟᱜ ᱦᱩᱫᱤᱥ ᱫᱚ ᱦᱩᱭᱩᱜ ᱠᱟᱱᱟ ᱡᱮᱜᱮᱛ ᱡᱟᱠᱟᱛ ᱨᱮᱱ ᱠᱩᱲᱤ ᱦᱚᱯᱚᱱ ᱠᱚ ᱫᱩ ᱫᱮᱞᱟ ᱠᱟᱛᱮ ᱢᱤᱫᱴᱟᱝ ᱢᱮᱞᱟᱝᱠᱤ ᱨᱮ ᱡᱩᱢᱤᱫ ᱚᱪᱚ ᱠᱚ ᱟᱨ ᱟᱠᱚᱣᱟᱜ ᱢᱚᱱᱮ ᱨᱮᱱᱟᱜ ᱠᱟᱛᱷᱟ ᱚᱱᱚᱞ, ᱚᱱᱚᱬᱦᱮ, ᱠᱟᱹᱦᱱᱤ ᱛᱟᱞᱟᱛᱮ ᱡᱮᱜᱮᱛ ᱡᱟᱠᱟᱛ ᱨᱮ ᱯᱟᱥᱱᱟᱣ ᱥᱚᱫᱚᱨ᱾ ᱫᱮᱞᱟ ᱛᱟᱦᱞᱮ ᱵᱚᱱ ᱟᱸᱡᱚᱢ ᱞᱮᱜᱮ ᱵᱩᱱᱤᱭᱟᱹᱫᱤ ᱥᱚᱦᱮᱫ ᱠᱚᱣᱟᱜ ᱜᱟᱞᱢᱟᱨᱟᱣ᱾ ᱡᱚᱦᱟᱨ᱾ ᱟᱸᱡᱚᱢ ᱠᱟᱛᱮ ᱟᱹᱰᱤ ᱨᱟᱹᱥᱠᱟᱹᱧ ᱟᱴᱠᱟᱨ ᱠᱮᱜᱼᱟ᱾ ᱡᱩᱣᱟᱹᱱ ᱛᱤᱨᱞᱟᱹ ᱚᱱᱚᱞᱤᱭᱟᱹ ᱠᱚ ᱦᱚᱛᱮᱛᱮ ᱢᱤᱫᱴᱟᱝ ᱤ-ᱢᱮᱜᱟᱡᱤᱱ ᱥᱮ ᱤ-ᱯᱟᱛᱷᱟᱢ ᱥᱟᱯᱲᱟᱣ ᱞᱟᱹᱜᱤᱫ ᱠᱚ ᱠᱩᱨᱩᱢᱩᱴᱩ ᱟᱠᱟᱫᱼᱟ᱾ ᱱᱚᱣᱟ ᱵᱟᱠᱷᱨᱟ ᱛᱮ ᱱᱚᱣᱟ ᱨᱮᱱ ᱮᱛᱚᱦᱚᱵ ᱥᱚᱦᱮᱫ ᱠᱚ ᱥᱮ ᱯᱷᱟᱣᱩᱱᱰᱟᱨ ᱢᱮᱢᱵᱟᱨ ᱠᱚ ᱟᱭᱢᱟ ᱥᱟᱨᱦᱟᱣ ᱤᱧ ᱪᱟᱞ ᱟᱠᱚ ᱠᱟᱱᱟ᱾ ᱠᱟᱛᱷᱟ ᱨᱮᱜᱮ ᱢᱮᱱᱟᱜᱼᱟ, ᱛᱤᱨᱞᱟᱹ ᱠᱚᱣᱟᱜ ᱫᱚ ᱟᱭᱢᱟ ᱫᱟᱲᱮ ᱢᱮᱱᱟᱜᱼᱟ, ᱡᱮᱞᱮᱠᱟ ᱫᱩᱞᱟᱹᱲ ᱫᱟᱲᱮ, ᱟᱞᱟᱭ ᱫᱟᱲᱮ, ᱥᱟᱦᱟᱣ ᱫᱟᱲᱮ, ᱚᱱᱠᱟᱜᱮ ᱡᱚᱛᱚ ᱞᱮᱠᱟᱱ ᱦᱚᱨ ᱰᱟᱦᱟᱨ ᱛᱮ ᱛᱟᱲᱟᱢ ᱨᱮᱱᱟᱜ ᱦᱚᱸ ᱫᱟᱲᱮ ᱢᱮᱱᱟᱜ ᱟᱠᱟᱫᱟ᱾ ᱤᱧᱟᱹᱜ ᱟᱥᱟ, ᱱᱚᱣᱟ ᱥᱟᱶᱦᱮᱫ ᱦᱟᱨᱟ ᱵᱩᱨᱩ ᱠᱟᱹᱢᱤ ᱨᱮᱠᱚ ᱛᱟᱲᱟᱢ ᱟᱠᱟᱫ ᱰᱟᱦᱟᱨ ᱨᱮᱦᱚᱸ ᱞᱤᱸᱜᱤᱱ ᱜᱟᱰᱟ ᱫᱟᱜ ᱞᱮᱠᱟ ᱞᱟᱦᱟ ᱥᱮᱱ ᱠᱚ ᱞᱟᱦᱟ ᱥᱮᱱᱚᱜᱼᱟ᱾ ᱢᱩᱪᱟᱹᱫ ᱨᱮ ᱟᱨᱦᱚᱸ ᱫᱚᱦᱲᱟ ᱛᱮ ᱥᱟᱨᱦᱟᱣ ᱤᱧ ᱪᱟᱞ ᱟᱠᱚ ᱠᱟᱱᱟ ᱟᱨ ᱡᱚᱛᱚ ᱛᱤᱨᱞᱟᱹ ᱠᱚ ᱞᱟᱹᱜᱤᱫ ᱵᱟᱨ ᱠᱟᱛᱷᱟ᱾ ᱛᱤᱨᱞᱟᱹ, ᱚᱱᱛᱚᱨ ᱢᱚᱱᱮ ᱦᱚᱦᱚ ᱟᱢᱟ, ᱥᱟᱡᱟᱣ ᱢᱮᱛᱟᱢ ᱠᱟᱛᱷᱟ ᱛᱮ, ᱚᱱᱟ ᱠᱟᱛᱷᱟ ᱥᱚᱫᱚᱨ ᱢᱮᱛᱟᱢ ᱚᱱᱚᱞ ᱛᱟᱞᱟᱛᱮ᱾ ᱛᱤᱨᱞᱟᱹ, ᱟᱢᱟᱜ ᱛᱤᱨᱮ ᱫᱟᱲᱮ ᱢᱮᱱᱟᱜ ᱥᱟᱱᱟᱢ ᱠᱟᱹᱢᱤ ᱨᱮᱱᱟᱜ᱾ ᱡᱚᱦᱟᱨ᱾ ᱠᱩᱲᱤ ᱦᱚᱯᱚᱱ ᱠᱚ ᱩᱫᱽᱜᱟᱹᱣ ᱠᱚ, ᱟᱠᱚᱣᱟᱜ ᱢᱚᱱᱮ ᱨᱮᱱᱟᱜ ᱠᱟᱛᱷᱟ ᱯᱷᱚᱴᱮᱞ ᱨᱟᱠᱟᱵ ᱨᱮᱱᱟᱜ ᱫᱟᱣ ᱮᱢᱟ ᱠᱚ᱾ ᱚᱱᱟ ᱥᱟᱶ ᱥᱟᱶᱛᱮ ᱱᱚᱣᱟ ᱚᱱᱞᱟᱭᱤᱱ ᱢᱮᱞᱟᱝᱠᱤ ᱨᱮᱦᱚᱸ ᱟᱵᱚᱣᱟᱜ ᱪᱤᱠᱤ ᱯᱟᱹᱨᱥᱤ ᱨᱮᱱᱟᱜ ᱵᱟᱹᱲᱛᱤ ᱠᱷᱚᱱ ᱵᱟᱹᱲᱛᱤ ᱪᱷᱟᱨᱟᱣ ᱟᱨ ᱯᱟᱥᱱᱟᱣ ᱜᱮ ᱟᱭᱳ ᱟᱲᱟᱝ ᱜᱷᱟᱨᱚᱸᱡᱽ ᱨᱮᱭᱟᱜ ᱢᱩᱬ ᱦᱩᱫᱤᱥ ᱫᱚ᱾ ᱚᱱᱟᱛᱮ ᱡᱮᱜᱮᱛ ᱡᱟᱠᱟᱛ ᱨᱮᱱ ᱥᱟᱱᱟᱢ ᱠᱩᱲᱤ ᱵᱚᱭᱦᱟ ᱠᱚᱴᱷᱮᱱ ᱜᱮ ᱱᱮᱦᱚᱨ ᱛᱟᱦᱮᱱ ᱠᱟᱱᱟ, ᱟᱭᱳ ᱟᱲᱟᱝ ᱜᱷᱟᱨᱚᱸᱡᱽ ᱨᱮ ᱟᱵᱚ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱢᱮᱱᱟᱜᱼᱟ᱾ ᱱᱚᱣᱟ ᱢᱮᱞᱟᱝᱠᱤ ᱦᱚᱛᱮ ᱛᱮᱦᱚᱸ ᱟᱵᱚᱣᱟᱜ ᱪᱤᱠᱤ ᱯᱟᱹᱨᱥᱤ, ᱥᱟᱶᱛᱟ ᱥᱟᱶᱦᱮᱫ ᱱᱟᱥᱮ ᱦᱟᱨᱟ ᱨᱟᱠᱟᱵ ᱞᱟᱹᱜᱤᱫ ᱵᱚᱱ ᱠᱩᱨᱩᱢᱩᱴᱩᱭᱟ᱾ ᱟᱵᱚᱣᱟᱜ ᱡᱩᱢᱤᱫ ᱟᱨ ᱟᱵᱚᱣᱟᱜ ᱠᱩᱨᱩᱢᱩᱴᱩ ᱫᱟᱲᱮᱛᱮ ᱡᱮᱜᱮᱛ ᱨᱮ ᱢᱤᱫ ᱱᱟᱣᱟ ᱡᱤᱛᱠᱟᱹᱨ ᱟᱨ ᱱᱟᱣᱟ ᱱᱟᱜᱟᱢ ᱵᱚᱱ ᱚᱞ ᱛᱚᱞᱟ᱾ ᱡᱚᱦᱟᱨ᱾ ᱡᱚᱦᱟᱨ᱾ ᱱᱚᱣᱟ ᱤ-ᱯᱟᱛᱷᱟᱢ ᱜᱷᱟᱨᱚᱸᱡᱽ ᱦᱚᱛᱮᱛᱮ ᱱᱟᱣᱟ ᱚᱱᱚᱞᱤᱭᱟᱹ ᱠᱚ ᱛᱚᱞᱟᱥ ᱧᱟᱢ ᱠᱟᱛᱮ ᱩᱱᱠᱩ ᱟᱹᱭᱩᱨ ᱟᱨ ᱩᱫᱽᱜᱟᱹᱣ ᱠᱚᱜᱮ ᱱᱚᱣᱟ ᱨᱮᱱᱟᱜ ᱢᱩᱲ ᱦᱩᱫᱤᱥ ᱫᱚ᱾ ᱠᱩᱲᱤ ᱦᱚᱯᱚᱱ ᱠᱚ ᱞᱟᱹᱜᱤᱫ ᱫᱚ ᱢᱮᱞᱟᱝᱠᱤ ᱨᱮᱱᱟᱜ ᱦᱚᱸ ᱟᱹᱰᱤ ᱜᱮ ᱟᱱᱟᱴ ᱠᱷᱟᱹᱛᱤᱨ ᱟᱠᱚᱣᱟᱜ ᱢᱚᱱᱮ ᱨᱮᱱᱟᱜ ᱠᱟᱛᱷᱟ ᱦᱚᱸ ᱦᱚᱲ ᱠᱚᱴᱷᱮᱱ ᱥᱚᱫᱚᱨ ᱞᱟᱹᱜᱤᱫ ᱫᱟᱣ ᱵᱟᱠᱚ ᱧᱟᱢ ᱮᱫᱟ᱾ ᱚᱱᱟᱛᱮ ᱱᱤᱛᱚᱜ ᱨᱟᱹᱥᱠᱟᱹ ᱜᱮ ᱟᱭᱳ ᱟᱲᱟᱝ ᱤ-ᱯᱟᱛᱷᱟᱢ ᱢᱮᱞᱟᱝᱠᱤ ᱜᱩᱜᱩᱞ ᱨᱮ ᱯᱷᱩᱴᱟᱹᱣ ᱨᱟᱠᱟᱵ ᱟᱠᱟᱱᱟ᱾ ᱱᱚᱣᱟ ᱨᱮ ᱥᱟᱱᱟᱢ ᱠᱩᱲᱤ ᱦᱚᱯᱚᱱ ᱜᱮ ᱵᱚᱱ ᱥᱟᱹᱜᱩᱱ ᱫᱟᱨᱟᱢᱚᱜ ᱠᱟᱱᱟ᱾ ᱯᱚᱪᱷᱤᱢ ᱵᱟᱝᱞᱟ ᱯᱚᱱᱚᱛ ᱨᱮ ᱵᱤᱨ ᱡᱤᱭᱟᱹᱞᱤ ᱦᱚᱛᱮᱛᱮ ᱡᱟᱨᱯᱟᱛᱮ ᱜᱚᱡ ᱦᱚᱲ ᱨᱮᱱ ᱜᱷᱟᱨᱚᱸᱡᱽ ᱨᱮᱱ ᱢᱤᱫ ᱦᱚᱲ ᱪᱟᱹᱠᱨᱤ ᱮᱢᱟᱭ ᱨᱮᱭᱟᱜ ᱠᱚ ᱜᱚᱴᱟ ᱠᱮᱫᱟ ᱯᱚᱱᱚᱛ ᱥᱚᱨᱠᱟᱨ᱾ ᱫᱤᱥᱚᱢ ᱨᱮᱱ ᱯᱩᱭᱞᱩ ᱡᱟᱦᱟᱸᱭ ᱯᱚᱱᱚᱛ ᱱᱚᱝᱠᱟᱱ ᱠᱟᱹᱢᱤᱦᱚᱨᱟ ᱦᱟᱛᱟᱣ ᱞᱟᱹᱜᱤᱫ ᱮ ᱜᱚᱴᱟ ᱠᱮᱫᱟ᱾ 2015 ᱥᱟᱞᱮ ᱠᱷᱚᱱᱟᱜ 20 ᱥᱟᱞᱮ ᱵᱷᱤᱛᱨᱤ ᱛᱮ ᱡᱟᱦᱟᱸᱭ ᱠᱚ ᱛᱟᱹᱨᱩᱵ, ᱦᱟᱹᱛᱤ, ᱜᱚᱱᱰᱟᱨ, ᱪᱮᱴᱮᱭᱟ ᱦᱤᱞᱳᱜ ᱡᱩᱫᱟᱹ ᱡᱩᱫᱟᱹ ᱞᱮᱠᱟᱱ ᱵᱤᱨ ᱡᱤᱭᱟᱹᱞᱤ ᱡᱟᱨᱯᱟ ᱛᱮᱠᱚ ᱜᱚᱡ ᱟᱠᱟᱱᱟ, ᱩᱱᱠᱩ ᱠᱚ ᱜᱷᱟᱨᱚᱸᱡᱽ ᱨᱮᱱ ᱢᱤᱫ ᱦᱚᱲ ᱦᱳᱢᱜᱟᱨᱰ ᱨᱮᱱᱟᱜ ᱪᱟᱹᱠᱨᱤ ᱠᱚ ᱮᱢᱟ ᱠᱚᱣᱟ᱾ ᱱᱤᱭᱟᱹ 5 ᱥᱮᱨᱢᱟ ᱨᱮ 14 ᱡᱮᱞᱟ ᱨᱮᱱ 584 ᱡᱚᱱᱟ ᱠᱚ ᱜᱚᱡ ᱟᱠᱟᱱᱟ᱾ ᱯᱩᱭᱞᱩ ᱠᱷᱮᱯ ᱨᱮ 434 ᱡᱚᱱᱟ ᱪᱟᱹᱠᱨᱤ ᱮᱢᱟ ᱠᱚ ᱨᱮᱭᱟᱜ ᱠᱚ ᱜᱚᱴᱟ ᱟᱠᱟᱫᱟ᱾ ᱯᱟᱨᱚᱢᱮᱱ ᱥᱩᱠᱩᱞᱵᱟᱨ ᱱᱚᱣᱟ ᱞᱟᱹᱭᱛᱮ ᱯᱚᱱᱚᱛ ᱥᱚᱨᱟᱥᱴᱨᱚ ᱫᱚᱯᱛᱚᱨ ᱠᱷᱚᱱᱟᱜ ᱚᱰᱟᱨ ᱩᱰᱩᱝ ᱟᱠᱟᱱᱟ᱾ ᱱᱤᱭᱟᱹ ᱢᱟᱲᱟᱝ ᱫᱚ ᱜᱷᱟᱨᱚᱸᱡᱽ ᱨᱮᱱ ᱦᱚᱲᱟᱜ ᱛᱤᱨᱮ 1 ᱞᱟᱠᱷ ᱴᱟᱠᱟ ᱠᱷᱚᱛᱤᱯᱩᱨᱚᱱ ᱞᱮᱠᱟ ᱛᱮᱠᱚ ᱮᱢᱟ ᱠᱚ ᱠᱟᱱ ᱛᱟᱦᱮᱸ ᱠᱟᱱᱟ᱾ ᱱᱮᱛᱟᱨ ᱠᱷᱚᱱᱟᱜ ᱫᱚ ᱪᱟᱹᱠᱨᱤ ᱮᱢᱟ ᱠᱚ ᱨᱮᱭᱟᱜ ᱠᱚ ᱜᱚᱴᱟ ᱠᱮᱫᱟ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾